ᱡᱚᱠᱷᱚᱱ ᱵᱚᱱ ᱨᱚᱲᱟ, ᱟᱹᱰᱤ ᱞᱮᱠᱟᱱ ᱯᱷᱨᱮᱡᱮᱥ ᱵᱟ ᱮᱠᱥᱯᱨᱮᱥᱚᱱ ᱛᱟᱦᱮᱱ ᱛᱟᱵᱚᱱᱟ ᱟᱵᱚᱣᱟᱜ ᱨᱚᱲ ᱨᱮᱱᱟᱜ ᱥᱚᱵᱫ ᱥᱮ ᱵᱷᱟᱥᱟ ᱨᱮ᱾ ᱟᱨ ᱮᱢᱚᱱ ᱢᱤᱫᱴᱟᱝ ᱯᱷᱨᱮᱡᱽ, ᱯᱷᱨᱮᱡᱽ ᱢᱟᱱᱮ ᱦᱩᱭᱩᱜ ᱠᱟᱱᱟ ᱜᱨᱩᱯ ᱚᱯᱷ ᱣᱟᱨᱰᱥ᱾ ᱛᱚ ᱮᱢᱚᱱ ᱠᱤᱪᱷᱩ ᱜᱨᱩᱯ ᱚᱯᱷ ᱣᱟᱨᱰᱥ ᱛᱟᱦᱮᱱᱟ ᱡᱟᱦᱟᱸ ᱨᱮᱫᱚ ᱱᱚᱣᱟ ᱣᱟᱨᱰ ᱮᱠᱡᱮᱠᱴᱞᱤ ᱛᱟᱦᱮᱱᱟ᱾ ᱚᱱᱠᱟ ᱠᱟᱛᱮ ᱦᱚᱸ ᱱᱚᱰᱮ ᱧᱮᱞ ᱯᱮ, ᱵᱳᱨᱰ ᱨᱮ ᱛᱩᱨᱩᱭ ᱜᱚᱴᱟᱝ ᱤᱧ ᱚᱞ ᱟᱠᱟᱫᱼᱟ᱾ ᱱᱚᱣᱟ ᱠᱚ ᱯᱷᱨᱮᱡᱮᱥ ᱥᱮ ᱮᱠᱥᱯᱨᱮᱥᱚᱱ ᱛᱟᱦᱮᱱᱟ ᱡᱟᱦᱟᱸ ᱨᱮᱫᱚ ᱴᱟᱭᱤᱢ ᱨᱤᱞᱮᱴᱮᱰ ᱠᱟᱱᱟ, ᱢᱟᱱᱮ ᱴᱟᱭᱤᱢ ᱥᱚᱵᱫ ᱵᱮᱵᱚᱦᱟᱨᱚᱜ ᱠᱟᱱᱟ᱾ ᱛᱚ ᱚᱱᱟ ᱠᱚᱨᱮᱱᱟᱜ ᱢᱟᱱᱮ ᱫᱚ ᱪᱮᱫ ᱠᱟᱱᱟ, ᱪᱚᱞᱚ ᱛᱮᱦᱮᱧ ᱵᱚᱱ ᱵᱟᱰᱟᱭ ᱞᱮᱜᱮ᱾ ᱯᱳᱭᱞᱳ ᱨᱮᱜᱮ ᱚᱞ ᱟᱠᱟᱱᱟ ᱚᱱ ᱴᱟᱭᱤᱢ᱾ ᱚᱱ ᱴᱟᱭᱤᱢ ᱢᱟᱱᱮ ᱫᱚ ᱦᱩᱭᱩᱜ ᱠᱟᱱᱟ ᱡᱟᱥᱴ ᱵᱟᱝ ᱞᱮᱴ ᱠᱟᱛᱮ ᱚᱱᱟ ᱢᱩᱦᱩᱨᱛ ᱨᱮᱜᱮ, ᱚᱱᱟ ᱴᱟᱭᱤᱢ ᱨᱮᱜᱮ, ᱚᱱᱟ ᱥᱚᱢᱚᱭ ᱥᱮ ᱚᱱᱟ ᱚᱠᱛᱚ ᱵᱷᱤᱛᱤᱨ ᱨᱮᱜᱮ, ᱚᱱᱟ ᱚᱠᱛᱚ᱾ ᱛᱟᱦᱞᱮ ᱦᱩᱭᱱᱟ ᱡᱮ she came to the school on time, ᱵᱟᱝ ᱞᱮᱴ ᱠᱟᱛᱮ, ᱴᱷᱤᱠ ᱜᱮᱭᱟ? ᱵᱮᱥᱤ ᱫᱮᱨᱤ ᱫᱚ ᱵᱟᱝ, ᱢᱟᱱᱮ ᱵᱮᱥᱤ ᱫᱮᱨᱤ ᱫᱚ ᱢᱟᱱᱮ ᱪᱮᱫ, ᱫᱮᱨᱤ ᱜᱮ ᱵᱟᱝ, ᱚᱱ ᱴᱟᱭᱤᱢ ᱨᱮᱜᱮ ᱚᱱᱟ ᱥᱠᱩᱞ ᱨᱮ ᱪᱟᱞᱟᱣ ᱮᱱᱟ᱾ ᱛᱚ that is on time. Second expression ᱫᱚ ᱦᱩᱭᱩᱜ ᱠᱟᱱᱟ ᱤᱱ ᱴᱟᱭᱤᱢ᱾ ᱤᱱ ᱴᱟᱭᱤᱢ ᱫᱚ ᱦᱩᱭᱩᱜ ᱠᱟᱱᱟ ᱚᱱᱟ ᱡᱟᱦᱟᱸ ᱚᱠᱛᱚ ᱦᱩᱭ ᱠᱟᱱᱟ ᱚᱱᱟ ᱞᱟᱦᱟ ᱨᱮᱜᱮ ᱥᱮ ᱵᱟᱝ ᱵᱤᱞᱚᱢ ᱠᱟᱛᱮ, ᱵᱟᱝ ᱫᱮᱨᱤ ᱠᱟᱛᱮ᱾ ᱛᱚ ᱰᱤᱯᱷᱟᱨᱮᱱᱥ ᱠᱟᱹᱴᱤᱡ ᱞᱟᱹᱭ ᱞᱮᱠᱷᱟᱱ ᱢᱚᱱᱮ ᱦᱚᱭ ᱵᱩᱡᱷᱟᱹᱜᱼᱟ ᱡᱮ ᱡᱮᱢᱚᱱ ᱢᱤᱫᱴᱟᱝ ᱴᱨᱮᱱ ᱚᱱᱟ ᱪᱟᱞᱟᱜᱼᱟ, ᱴᱨᱮᱱ ᱨᱮᱱᱟᱜ ᱴᱟᱭᱤᱢ ᱫᱚ ᱦᱩᱭᱩᱜ ᱠᱟᱱᱟ ᱦᱚᱭᱛᱳ 11ᱴᱟ 5, ᱴᱷᱤᱠ ᱜᱮᱭᱟ? ᱛᱟᱦᱞᱮ ᱴᱨᱮᱱ ᱫᱚ ᱥᱴᱮᱥᱚᱱ ᱠᱷᱚᱱᱮ ᱟᱲᱟᱜᱟ 11:05, ᱚᱱᱟ ᱫᱚ ᱦᱩᱭᱱᱟ ᱚᱱ ᱴᱟᱭᱤᱢ ᱠᱟᱛᱷᱟ᱾ ᱟᱨ ᱤᱧ ᱡᱩᱫᱤ ᱚᱱᱟ ᱴᱨᱮᱱ ᱨᱤᱧ ᱫᱮᱡᱚᱜ ᱟᱹᱧ, ᱮᱠᱡᱮᱠᱴᱞᱤ 11ᱴᱟ 5 ᱫᱚ ᱰᱮᱯᱷᱤᱱᱮᱴᱞᱤ ᱵᱟᱹᱧ ᱪᱟᱞᱟᱜᱼᱟ, ᱤᱧᱟᱹᱜ ᱪᱟᱞᱟᱣ ᱠᱟᱛᱷᱟ ᱚᱱᱟ ᱠᱷᱚᱱ ᱞᱟᱦᱟᱨᱮ 11ᱴᱟ ᱥᱮ 10ᱴᱟ 50 ᱱᱤᱭᱟᱹ ᱢᱚᱫᱽᱫᱷᱮ ᱨᱮ ᱪᱟᱞᱟᱣ ᱠᱟᱛᱷᱟ᱾ ᱛᱟᱦᱞᱮ ᱱᱚᱣᱟ ᱫᱚ ᱦᱩᱭᱱᱟ ᱤᱧ ᱥᱴᱮᱥᱚᱱ ᱤᱧ ᱥᱮᱴᱮᱨᱮᱱᱟ ᱤᱱ ᱴᱟᱭᱤᱢ, ᱴᱟᱭᱤᱢ ᱢᱚᱫᱽᱫᱷᱮ ᱨᱮᱜᱮ, ᱚᱱᱟ ᱢᱩᱫᱽ ᱨᱮᱜᱮ, ᱚᱱᱟ ᱚᱠᱛᱚ ᱞᱟᱦᱟ ᱨᱮᱜᱮᱧ ᱪᱟᱞᱟᱣᱱᱟ᱾ ᱛᱚ ᱚᱱᱟ ᱡᱟᱭᱜᱟ ᱨᱮᱫᱚ ᱠᱚ ᱢᱮᱱᱟ, ᱦᱮᱸ, I reach the station in time, we reached in time for the train. Train ᱥᱟᱵ ᱞᱟᱹᱜᱤᱫ ᱚᱱᱟ ᱴᱟᱭᱤᱢ ᱨᱮᱱᱟᱜ ᱠᱟᱹᱴᱤᱡ ᱞᱟᱦᱟ ᱜᱮ ᱪᱟᱞᱟᱣ ᱦᱩᱭᱩᱜᱼᱟ, ᱛᱚᱵᱮ ᱜᱮ ᱴᱨᱮᱱ ᱤᱧ ᱥᱟᱵ ᱫᱟᱲᱮᱭᱟᱜᱼᱟ᱾ ᱟᱨ ᱴᱨᱮᱱ ᱚᱱ ᱴᱟᱭᱤᱢ ᱮ ᱪᱟᱞᱟᱣ ᱮᱱᱟ, ᱢᱟᱱᱮ ᱮᱠᱡᱮᱠᱴᱞᱤ ᱚᱱᱟ ᱥᱚᱢᱚᱭ ᱨᱮ ᱡᱚᱠᱷᱚᱱ ᱫᱚᱨᱠᱟᱨ ᱛᱟᱦᱮᱸ ᱠᱟᱱ ᱛᱟᱭᱟ, ᱡᱚᱠᱷᱚᱱ ᱴᱟᱭᱤᱢ ᱛᱟᱭ, ᱚᱱᱟ ᱴᱟᱭᱤᱢ ᱨᱮ ᱩᱱᱤ ᱫᱚ ᱥᱴᱮᱥᱚᱱ ᱮ ᱟᱲᱟᱜ ᱠᱮᱜᱼᱟ᱾ I think clear ᱮᱱᱟ ᱚᱱ ᱴᱟᱭᱤᱢ ᱟᱨ ᱤᱱ ᱴᱟᱭᱤᱢ ᱨᱮᱱᱟᱜ ᱰᱤᱯᱷᱟᱨᱮᱱᱥ᱾ ᱱᱮᱠᱥᱴ ᱫᱚ ᱦᱩᱭᱩᱜ ᱠᱟᱱᱟ ᱚᱞ ᱫᱟ ᱴᱟᱭᱤᱢ, ᱦᱟᱨ ᱜᱷᱟᱹᱲᱤ, ᱚᱞᱣᱮᱡ, ᱥᱚᱵ ᱥᱚᱢᱚᱭ᱾ ᱱᱚᱣᱟ ᱫᱚ ᱦᱩᱭᱱᱟ all the time. He talks all the time, ᱥᱚᱵ ᱥᱚᱢᱚᱭ ᱜᱮ ᱨᱚᱲᱟᱭ, ᱧᱟᱯᱟᱢ ᱞᱮᱠᱷᱟᱱ ᱜᱮ ᱵᱟᱥ ᱨᱚᱲᱟᱭ, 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 ᱱᱚᱝᱠᱟᱱᱟᱜ ᱠᱟᱛᱷᱟ ᱨᱮᱫᱚ ᱠᱚ ᱛᱟᱦᱮᱱᱟ ᱚᱞ ᱫᱟ ᱴᱟᱭᱤᱢ, ᱴᱷᱤᱠ ᱜᱮᱭᱟ? ᱱᱚᱣᱟ ᱫᱚ ᱦᱩᱭᱱᱟ ᱥᱤ ᱡᱷᱚᱛᱚ ᱨᱮᱜᱮ ᱴᱟᱭᱤᱢ ᱠᱟᱛᱷᱟ ᱫᱚ ᱢᱮᱱᱟᱜ ᱜᱮᱭᱟ, expression using the word time. All the time ᱦᱚᱸ ᱵᱩᱡᱷᱟᱹᱣ ᱮᱱᱟ᱾ Next, from time to time, ᱜᱷᱟᱹᱲᱤ ᱜᱷᱟᱹᱲᱤ, ᱢᱟᱱᱮ ᱱᱚᱣᱟ ᱴᱟᱭᱤᱢ ᱢᱟᱱᱮ ᱢᱟᱡᱷᱮ ᱢᱟᱡᱷᱮ ᱜᱮ ᱪᱟᱞᱟᱜᱼᱟᱭ, some time. From time to time I visit the village. ᱫᱤᱥᱚᱢᱤᱧ ᱪᱟᱞᱟᱜ ᱜᱮᱭᱟ, ᱟᱹᱛᱩᱧ ᱪᱟᱞᱟᱜ ᱜᱮᱭᱟ, ᱵᱟᱡᱟᱨᱤᱧ ᱪᱟᱞᱟᱜ ᱜᱮᱭᱟ, ᱡᱟᱦᱟᱸ ᱨᱮᱜᱮ᱾ ᱯᱷᱨᱚᱢ ᱴᱟᱭᱤᱢ ᱴᱩ ᱴᱟᱭᱤᱢ, ᱢᱚᱴᱟᱢᱩᱴᱤᱧ ᱪᱟᱞᱟᱜ ᱜᱮᱭᱟ, sometimes, okay? That is the word from time to time, ᱢᱟᱱᱮ ᱥᱚᱵ ᱥᱚᱢᱚᱭ ᱫᱚ ᱵᱟᱝ᱾ ᱦᱳᱭ, ᱪᱟᱞᱟᱣ ᱮᱱᱟᱹᱧ ᱛᱮᱦᱮᱧ, ᱦᱤᱡᱩᱜ ᱠᱟᱱ ᱪᱟᱸᱫᱚ ᱟᱨᱦᱚᱸᱧ ᱪᱟᱞᱟᱜᱼᱟ, ᱵᱟᱝ ᱛᱟᱞᱟᱨᱮ ᱟᱨ ᱢᱤᱫ ᱫᱷᱟᱣ ᱤᱧ ᱪᱟᱞᱟᱣᱱᱟ, ᱥᱚᱵ ᱥᱚᱢᱚᱭ ᱫᱚ ᱵᱟᱝ, ᱢᱤᱫᱴᱟᱝ ᱤᱱᱴᱟᱨᱵᱷᱮᱞ ᱟᱛᱮ ᱪᱟᱞᱟᱣ ᱦᱩᱭᱩᱜᱼᱟ᱾ ᱱᱚᱣᱟ ᱠᱚᱫᱚ ᱦᱩᱭᱱᱟ ᱯᱷᱨᱚᱢ ᱴᱟᱭᱤᱢ ᱴᱩ ᱴᱟᱭᱤᱢ ᱤᱧ ᱪᱟᱞᱟᱣ ᱵᱟᱲᱟᱜ ᱜᱮᱭᱟ᱾ ᱱᱮᱠᱥᱴ ᱫᱚ ᱦᱩᱭᱱᱟ ᱮᱴ the ᱥᱮᱢ ᱴᱟᱭᱤᱢ, ᱢᱟᱱᱮ ᱡᱟᱥᱴ ᱚᱱᱟ ᱢᱳᱢᱮᱱᱴ ᱨᱮᱜᱮ ᱵᱟᱨᱭᱟ ᱡᱤᱱᱤᱥ ᱥᱮ ᱚᱱᱟ ᱠᱷᱚᱱ ᱦᱚᱸ ᱵᱟᱹᱲᱛᱤ ᱡᱤᱱᱤᱥ ᱡᱚᱠᱷᱚᱱ ᱢᱤᱫ ᱥᱟᱶ ᱛᱮᱜᱮ ᱜᱷᱚᱴᱟᱜᱼᱟ, ᱩᱱ ᱫᱚᱠᱚ ᱢᱮᱱᱟ ᱮᱴ ᱫᱟ ᱥᱮᱢ ᱴᱟᱭᱤᱢ᱾ ᱤᱧ ᱦᱚᱸ ᱯᱟᱨᱴᱤ ᱨᱤᱧ ᱪᱟᱞᱟᱣᱱᱟ, ᱩᱱᱤ ᱦᱚᱸ ᱯᱟᱨᱴᱤ ᱨᱮ ᱥᱮ ᱯᱷᱟᱝᱥᱚᱱ ᱨᱮ ᱦᱮᱡ ᱮᱱᱟᱭ, ᱵᱟᱱᱟ ᱦᱚᱲ ᱜᱮ ᱢᱤᱫ ᱚᱠᱛᱚ ᱛᱮᱜᱮ ᱞᱤᱧ ᱥᱮᱴᱮᱨ ᱮᱱᱟ, ᱩᱱ ᱠᱷᱟᱱ ᱫᱚ ᱞᱟᱹᱭᱟᱠᱚ we reach there at the same time. Okay, on time ᱫᱚ ᱦᱩᱭᱩᱜ ᱠᱟᱱᱟ ᱡᱟᱥᱴ 4ᱴᱟ ᱥᱚᱢᱚᱭ ᱯᱨᱳᱜᱨᱟᱢ ᱮᱦᱚᱵᱚᱜᱼᱟ, 4ᱴᱟ ᱥᱚᱢᱚᱭ ᱜᱮᱞᱤᱧ ᱥᱮᱴᱮᱨ ᱮᱱᱟ, ᱚᱱ ᱴᱟᱭᱤᱢ᱾ ᱟᱨ ᱵᱟᱱᱟ ᱦᱚᱲ ᱢᱤᱫ ᱥᱟᱶ ᱛᱮᱜᱮ 4ᱴᱟ ᱥᱚᱢᱚᱭ ᱞᱤᱧ ᱥᱮᱴᱮᱨ ᱮᱱᱟ, 4 ᱵᱟᱡᱮ ᱞᱤᱧ ᱥᱮᱴᱮᱨ ᱮᱱᱟ, ᱚᱱᱟ ᱫᱚ ᱦᱩᱭᱱᱟ ᱮᱴ ᱫᱟ ᱥᱮᱢ ᱴᱟᱭᱤᱢ ᱵᱟᱱᱟ ᱦᱚᱲ ᱞᱤᱧ ᱥᱮᱴᱮᱨ ᱮᱱᱟ᱾ That is, they arrived at the same time together. Okay, then ᱦᱩᱭᱱᱟ behind the time. Behind the time ᱦᱩᱭᱩᱜ ᱠᱟᱱᱟ ᱡᱚᱠᱷᱚᱱ ᱡᱟᱦᱟᱸ ᱞᱮᱛᱟᱲ ᱤᱫᱤᱜ ᱠᱟᱱᱟ, ᱡᱟᱦᱟᱸ ᱴᱟᱭᱤᱢ ᱪᱟᱞᱟᱣ ᱤᱫᱤᱜ ᱠᱟᱱᱟ, ᱱᱚᱣᱟ ᱫᱚ ᱦᱩᱭᱱᱟ ᱴᱟᱭᱤᱢ ᱥᱟᱶ ᱪᱟᱞᱟᱜ ᱠᱟᱱᱟ᱾ ᱮᱱᱰ ᱤᱧ ᱡᱩᱫᱤ ᱚᱱᱟ ᱴᱨᱮᱱᱰ ᱵᱟᱹᱧ ᱯᱷᱚᱞᱳᱭᱟ, ᱤᱧ ᱫᱚ ᱢᱟᱨᱮ ᱞᱮᱠᱟ, ᱢᱟᱨᱮ ᱵᱩᱫᱽᱫᱷᱤ, ᱢᱟᱨᱮ ᱫᱤᱥᱟᱹ ᱛᱮᱜᱤᱧ ᱪᱟᱞᱟᱜ ᱠᱟᱱᱟ, ᱚᱱᱟ ᱡᱤᱱᱤᱥ ᱠᱚᱫᱚ ᱠᱚ ᱢᱮᱱᱟ ᱵᱤᱦᱟᱭᱤᱱᱰ ᱫᱟ ᱴᱟᱭᱤᱢ ᱥᱮ ᱱᱚᱴ ᱟᱯᱰᱮᱴᱮᱰ᱾ ᱤᱧ ᱡᱩᱫᱤ ᱱᱚᱣᱟ ᱥᱳᱥᱟᱞ ᱢᱤᱰᱤᱭᱟ ᱴᱮᱠᱱᱳᱞᱚᱡᱤ ᱵᱟᱹᱧ ᱟᱯᱱᱟᱨᱟ, then I will be said I am behind the times, ᱯᱩᱨᱟᱱᱟ ᱡᱟᱢᱟᱱᱟ᱾ ᱛᱟᱦᱞᱮ ᱱᱚᱣᱟ ᱫᱚ ᱦᱩᱭᱱᱟ ᱵᱤᱦᱟᱭᱤᱱᱰ ᱫᱟ ᱴᱟᱭᱤᱢ᱾ ᱛᱚ these are some of the expression using the word time.